ᱦᱟᱲᱟᱢ ᱠᱚ, ᱚᱱᱟ ᱜᱚᱡ ᱦᱚᱲ ᱛᱚᱯᱟ ᱦᱚᱸ ᱩᱴᱠᱟᱹᱣ ᱮᱫ ᱛᱟᱠᱚᱣᱟᱭ, ᱚᱱᱟ ᱦᱚᱸ ᱰᱚᱡᱚᱨᱤᱝ ᱠᱟᱛᱮ ᱯᱞᱮᱱ ᱟᱠᱟᱫ ᱛᱟᱠᱚᱣᱟ᱾ ᱱᱚᱣᱟ ᱦᱚᱸ ᱥᱟᱨᱟᱥᱟᱨ ᱜᱟᱹᱞᱛᱤ ᱠᱟᱹᱢᱤᱭᱮᱫᱟ᱾ ᱟᱵᱚᱨᱮᱱ ᱟᱹᱫᱤᱵᱟᱹᱥᱤ ᱢᱚᱱᱛᱨᱤ ᱞᱟᱛᱟᱨ ᱨᱮᱦᱚᱸ ᱢᱮᱱᱟᱜ ᱠᱚᱣᱟ, ᱵᱤᱫᱷᱟᱭᱚᱠ ᱨᱮᱦᱚᱸ ᱟᱹᱫᱤᱵᱟᱹᱥᱤ ᱢᱚᱱᱛᱨᱤ, ᱞᱮᱠᱤᱱ ᱮᱱᱦᱚᱸ ᱟᱹᱫᱤᱵᱟᱹᱥᱤ ᱞᱟᱹᱜᱤᱫ ᱜᱮ ᱥᱚᱪ ᱵᱟᱹᱱᱩᱜ ᱛᱟᱠᱚᱣᱟ᱾ ᱢᱤᱫ ᱠᱟᱹᱴᱤᱡ ᱦᱚᱸ ᱟᱹᱫᱤᱵᱟᱹᱥᱤ ᱞᱟᱹᱜᱤᱫ ᱥᱚᱪ ᱵᱟᱹᱱᱩᱜ ᱛᱟᱠᱚᱣᱟ᱾ ᱟᱹᱫᱤᱵᱟᱹᱥᱤ ᱠᱚ ᱵᱮᱫᱟᱠᱷᱚᱞᱮᱫ ᱠᱚᱣᱟ, ᱵᱟᱥ ᱠᱚᱭᱚᱜ ᱠᱟᱛᱮ ᱜᱮᱠᱚ ᱛᱟᱦᱮᱱ ᱠᱟᱱᱟ᱾ ᱟᱵᱚᱨᱮ ᱮᱠᱡᱩᱴ ᱛᱟᱦᱮᱸ ᱠᱚᱜ ᱠᱮᱭᱟ, ᱟᱵᱚᱣᱟᱜ ᱦᱚᱠ ᱚᱫᱷᱤᱠᱟᱨ ᱢᱟᱡᱟᱞ ᱠᱟᱱᱟ ᱠᱤ ᱡᱟᱦᱟᱸᱭ ᱮᱴᱟᱜ ᱦᱚᱲ ᱪᱷᱤᱱᱟᱹᱣ ᱛᱟᱵᱚᱱᱟᱭ? ᱠᱟᱵᱷᱤ ᱵᱟᱭ ᱪᱷᱤᱱᱟᱹᱣ ᱫᱟᱲᱮᱭᱟᱜ ᱛᱟᱵᱚᱱᱟ᱾ ᱟᱵᱚᱣᱟᱜ ᱦᱚᱠ ᱚᱫᱷᱤᱠᱟᱨ, ᱥᱤᱨᱯ ᱟᱵᱚᱣᱟᱜ ᱦᱚᱠ ᱚᱫᱷᱤᱠᱟᱨ᱾ ᱟᱹᱫᱤᱵᱟᱹᱥᱤ ᱮᱠ ᱡᱩᱢᱤᱫ, ᱵᱟᱥ ᱮᱠ ᱡᱩᱢᱤᱫ᱾ ᱛᱚ ᱱᱩᱠᱤᱱ ᱥᱟᱶ ᱦᱚᱸ ᱠᱟᱹᱴᱤᱡ ᱜᱟᱯᱟᱞ ᱢᱟᱨᱟᱣ ᱟᱵᱚ᱾ ᱫᱤᱫᱤ, ᱟᱢᱟᱜ ᱩᱯᱨᱩᱢ ᱞᱟᱹᱭ ᱢᱮ᱾ ᱤᱧ ᱫᱚ ᱯᱮᱴᱨᱚᱣᱟᱨ ᱯᱨᱚᱠᱷᱚᱸᱰ ᱨᱮᱱ ᱡᱷᱟᱲᱠᱷᱚᱸᱰ ᱡᱚᱝᱜᱚᱞ ᱵᱟᱪᱟᱣ ᱟᱱᱫᱳᱞᱚᱱ ᱨᱮᱱ ᱯᱨᱚᱠᱷᱚᱸᱰ ᱯᱨᱚᱵᱷᱟᱨᱤ ᱠᱟᱹᱱᱟᱹᱧ᱾ ᱟᱨ ᱤᱧᱟᱹᱜ ᱧᱩᱛᱩᱢ ᱫᱚ ᱟᱥᱟ ᱦᱟᱸᱥᱫᱟ᱾ ᱟᱨ ᱤᱧᱟᱹᱜ ᱠᱟᱹᱢᱤ ᱫᱚ ᱱᱚᱣᱟ ᱵᱤᱨ ᱵᱩᱨᱩ ᱚᱛ ᱦᱟᱥᱟ ᱧᱮᱞ, ᱡᱮᱴᱟ ᱛᱮᱦᱮᱧ ᱵᱚᱱ ᱦᱮᱡ ᱟᱠᱟᱱᱟ ᱱᱚᱣᱟ ᱟᱱᱫᱳᱞᱚᱱ ᱨᱮ, ᱚᱱᱟᱜᱮ᱾ ᱛᱚ ᱥᱟᱹᱦᱤ ᱵᱟᱛ ᱠᱟᱱᱟ, ᱱᱩᱭ ᱞᱟᱹᱭ ᱠᱮᱫᱟᱭ ᱠᱤ ᱟᱞᱮ ᱥᱚᱸᱜᱮ ᱥᱟᱨᱟᱥᱟᱨ ᱵᱚᱦᱩᱛ ᱚᱱᱱᱭᱟᱭ ᱦᱩᱭ ᱠᱟᱱᱟ᱾ ᱥᱟᱹᱨᱤᱜᱮ ᱛᱮᱦᱮᱧ ᱱᱩᱭ ᱴᱟᱴᱟ ᱠᱳᱢᱯᱟᱱᱤ ᱟᱨ ᱱᱩᱭ CCL company ᱱᱩᱠᱩ ᱪᱮᱛᱟᱱ ᱨᱮ ᱟᱹᱰᱤ ᱵᱟᱹᱲᱤᱡ ᱮ ᱠᱟᱹᱢᱤ ᱠᱮᱫᱟᱭ, ᱟᱹᱰᱤ ᱚᱱᱱᱭᱟᱭ ᱠᱮᱫᱟᱭ᱾ ᱟᱠᱚᱣᱟᱜ ᱦᱚᱠ ᱚᱫᱷᱤᱠᱟᱨ ᱵᱟᱭ ᱮᱢᱟᱜ ᱠᱚᱣᱟ, ᱡᱚ ᱢᱩᱣᱟᱵᱡᱟ ᱢᱤᱞᱱᱟ ᱪᱟᱦᱤᱭᱮ ᱚᱱᱟ ᱵᱟᱭ ᱮᱢᱟᱣ ᱠᱚᱣᱟ, ᱡᱚ ᱦᱚᱠ ᱚᱫᱷᱤᱠᱟᱨ ᱦᱮᱱᱟᱜ ᱛᱟᱠᱚᱣᱟ ᱚᱱᱟ ᱵᱟᱭ ᱮᱢᱟᱜ ᱠᱚᱣᱟ᱾ ᱟᱢ ᱧᱮᱞ ᱢᱮ, ᱱᱩᱠᱩ ᱠᱚ ᱫᱩᱲᱩᱵ ᱠᱮᱫ ᱠᱤᱱᱟ ᱱᱩᱠᱤᱱ ᱵᱟᱱᱟᱨ ᱠᱳᱢᱯᱟᱱᱤ, ᱴᱷᱤᱠ ᱜᱮᱭᱟ? ᱫᱩᱲᱩᱵ ᱠᱮ ᱵᱟᱣᱡᱩᱫ ᱱᱤᱛᱚᱜ ᱩᱱᱠᱤᱱ ᱱᱚᱰᱮ ᱠᱤᱱ ᱛᱟᱦᱮᱸᱭᱮᱱᱟ, ᱯᱞᱟᱥ ᱨᱮ ᱵᱟᱦᱨᱮ ᱦᱚᱲ ᱠᱤᱱ ᱟᱫᱮᱨᱮᱫ ᱠᱚᱣᱟ, ᱟᱨ ᱱᱚᱰᱮ ᱨᱮᱱ ᱡᱚ ᱟᱥᱛᱷᱟᱭᱤ ᱱᱤᱣᱟᱥᱤ ᱠᱟᱱᱟᱭ, ᱡᱚ ᱨᱟᱭᱭᱟᱛ ᱠᱟᱱᱟᱭ, ᱱᱚᱰᱮ ᱠᱷᱚᱱ ᱠᱚ ᱞᱟᱜᱟ ᱧᱤᱨᱮᱫ ᱠᱚᱣᱟ᱾ ᱛᱚ ᱱᱩᱠᱩ ᱥᱚᱸᱜᱮ ᱫᱚ ᱥᱟᱨᱟᱥᱟᱨ ᱱᱤᱛᱚᱜ ᱵᱚᱦᱩᱛ ᱱᱟᱤᱱᱥᱟᱯᱷᱤ ᱠᱟᱹᱢᱤᱭᱮᱫᱟᱭ᱾ ᱩᱥᱠᱮ ᱵᱟᱫ ᱨᱮ ᱡᱚ ᱵᱟᱦᱟᱨ ᱨᱮᱱ ᱠᱟᱱᱟ ᱠᱚ, ᱩᱱᱠᱩ ᱫᱚ ᱴᱟᱠᱟ ᱮᱢ ᱮᱢ ᱛᱮ ᱱᱚᱰᱮ ᱨᱮᱱ ᱱᱮᱛᱟ ᱠᱚ ᱟᱫᱮᱨᱮᱫ ᱠᱚᱣᱟ, 10 ᱞᱟᱠᱷ, 15 ᱞᱟᱠᱷ ᱚᱱᱠᱟ ᱯᱚᱭᱥᱟ ᱠᱚ ᱮᱢ ᱮᱫᱟ, ᱵᱤᱦᱟᱨᱤ ᱠᱚ ᱟᱫᱮᱨᱮᱫ ᱠᱚᱣᱟ᱾ ᱡᱚᱵ ᱱᱚᱰᱮ ᱨᱮᱱᱟᱜ ᱥᱛᱷᱟᱭᱤ ᱱᱤᱣᱟᱥᱤ ᱦᱩᱭᱩᱜ ᱠᱟᱱᱟᱭ, ᱛᱚ ᱩᱱᱤ ᱪᱮᱫ ᱠᱟᱹᱢᱤᱭᱟ? ᱦᱟᱡᱨᱤ ᱠᱟᱹᱢᱤ ᱛᱮ ᱫᱤᱱ ᱪᱟᱞᱟᱜ ᱠᱟᱱ ᱛᱟᱭᱟ, 10 ᱞᱟᱠᱷ, 15 ᱞᱟᱠᱷ ᱵᱮᱪᱟᱨᱟ ᱮᱠ ᱴᱟᱭᱤᱢ ᱡᱚᱢ ᱞᱟᱹᱜᱤᱫ ᱩᱱᱤ ᱫᱟᱨ ᱫᱟᱨ ᱴᱷᱚᱠᱨᱮ ᱡᱚᱢ ᱫᱟ, ᱛᱚᱵᱮ ᱡᱚᱢ ᱫᱟ ᱮᱠ ᱴᱟᱭᱤᱢ ᱠᱷᱟᱱᱟ᱾ ᱟᱨ ᱩᱱᱤᱢ ᱠᱷᱚᱡᱮᱭᱟ 10 ᱞᱟᱠᱷ ᱯᱚᱭᱥᱟ, 8 ᱞᱟᱠᱷ ᱯᱚᱭᱥᱟ ᱚᱠᱟᱨᱮ ᱧᱟᱢᱟᱭ? ᱩᱱᱤ ᱥᱟᱹᱦᱤ ᱛᱮ ᱢᱩᱣᱟᱵᱡᱟ ᱦᱚᱸ ᱵᱟᱭ ᱮᱢᱟᱭ ᱠᱟᱱᱟᱭ ᱟᱨ ᱱᱟ ᱦᱤ ᱜᱷᱟᱨ ᱮ ᱮᱢᱟᱭ ᱠᱟᱱᱟᱭ᱾ ᱱᱩᱠᱩᱣᱟᱜ ᱟᱣᱟᱡᱽ ᱦᱟᱢᱮᱥᱟ ᱫᱟᱵᱟᱣ ᱠᱟᱛᱮ ᱜᱮᱠᱚ ᱫᱚᱦᱚᱭᱮᱫᱟ᱾ ᱡᱤᱛᱱᱟ ᱜᱮ ᱱᱮᱛᱟ ᱢᱮᱱᱟᱜ ᱠᱚᱣᱟ, ᱭᱟ ᱯᱚᱫᱟᱫᱷᱤᱠᱟᱨᱤ ᱦᱚᱸᱧ ᱢᱮᱱᱟ, ᱭᱟ ᱴᱟᱴᱟ ᱠᱳᱢᱯᱟᱱᱤ ᱨᱮᱱ GM ᱦᱚᱸ ᱢᱮᱱᱟᱭᱟ, ᱭᱟ CCL ᱨᱮᱱ GM ᱦᱚᱸ ᱢᱮᱱᱟᱭᱟ, ᱱᱩᱠᱩ ᱥᱟᱨᱟᱥᱟᱨ ᱡᱚᱛᱚ ᱢᱤᱞᱟᱹᱣ ᱜᱮᱭᱟ ᱠᱚ᱾ ᱟᱨ ᱱᱩᱠᱩ ᱦᱚᱲ ᱥᱚᱸᱜᱮ ᱠᱚ ᱚᱛᱛᱟᱪᱟᱨ ᱮᱫᱟ, ᱱᱟ ᱠᱳᱭ ᱥᱩᱠ ᱥᱩᱵᱤᱫᱷᱟ ᱮᱢᱟ ᱠᱚ ᱠᱟᱱᱟᱭ ᱟᱨ ᱪᱮᱫ ᱦᱚᱸ ᱵᱟᱭ ᱮᱢ ᱟᱠᱟᱫ ᱠᱚᱣᱟᱭ᱾ ᱛᱮᱦᱮᱧ ᱟᱞᱮ ᱱᱚᱣᱟ ᱢᱟᱝ ᱞᱟᱹᱭ ᱠᱟᱛᱮ ᱜᱮᱞᱮ ᱪᱟᱞᱟᱣ ᱞᱮᱱᱟ, ᱟᱹᱰᱤ ᱫᱟᱜ ᱨᱮ, ᱛᱮᱦᱮᱧ ᱵᱟᱹᱲᱤᱡ ᱫᱟᱜ ᱠᱮᱫᱟᱭ, ᱠᱟᱹᱴᱤᱡ ᱠᱟᱹᱴᱤᱡ ᱜᱤᱫᱽᱨᱟᱹ ᱠᱚ ᱪᱟᱞᱟᱣ ᱞᱮᱱᱟ ᱟᱱᱫᱳᱞᱚᱱ ᱞᱟᱹᱜᱤᱫ᱾ ᱪᱮᱫᱟᱜ ᱥᱮ ᱟᱜᱮ ᱡᱮᱱᱟᱨᱮᱥᱚᱱ ᱨᱮ ᱩᱱᱠᱩ ᱜᱤᱫᱽᱨᱟᱹ ᱦᱚᱸᱠᱚ ᱧᱮᱞ ᱠᱟᱜᱼᱟ, ᱵᱚᱞᱮ ᱤᱧ ᱵᱟᱵᱟ ᱛᱟᱠᱚᱣᱟᱜ ᱚᱛ ᱦᱟᱥᱟ ᱛᱤᱱᱟᱹᱜ ᱰᱚᱲᱚ ᱛᱟᱦᱮᱸ ᱞᱮᱱᱟ, ᱛᱤᱱᱟᱹᱜ CCL ᱟᱨ ᱛᱤᱱᱟᱹᱜ ᱱᱩᱭ ᱴᱟᱴᱟ ᱠᱳᱢᱯᱟᱱᱤ ᱦᱟᱛᱟᱣ ᱠᱟᱜᱼᱟᱭ᱾ ᱛᱚ ᱚᱱᱟ ᱤᱭᱟᱹᱛᱮ ᱟᱹᱰᱤ ᱡᱟᱹᱯᱩᱫ ᱡᱟᱹᱯᱩᱫ ᱛᱮᱦᱮᱧ ᱞᱮ ᱨᱮᱞᱤ ᱠᱮᱫᱟ, ᱨᱮᱞᱤ ᱯᱨᱚᱫᱚᱨᱥᱚᱱ ᱠᱮᱫᱟᱞᱮ, ᱪᱟᱞᱟᱣ ᱞᱮᱱᱟᱞᱮ GM ᱴᱷᱮᱡ, ᱴᱟᱴᱟ ᱨᱮᱱ GM ᱨᱮ ᱵᱟᱞᱮ ᱧᱟᱢ ᱞᱮᱫᱮᱭᱟ, ᱩᱱᱤ ᱢᱟᱭ ᱫᱟᱹᱲ ᱠᱮᱫ, ᱞᱮᱠᱤᱱ GM ᱨᱮᱱ ᱡᱚ ᱥᱚᱪᱤᱵᱽ ᱠᱚ ᱛᱟᱦᱮᱱ ᱠᱟᱱᱟ, ᱩᱱᱤ ᱢᱮᱛᱟᱣ ᱞᱮᱭᱟᱭ ᱠᱤ ᱵᱟᱹᱱᱩᱭᱟ ᱩᱱᱤ ᱫᱚ, ᱤᱧ ᱜᱮ ᱤᱢᱟᱹᱧ ᱯᱮ, ᱜᱮᱭᱟᱯᱚᱱ ᱥᱚᱯᱟᱣᱤᱧ ᱯᱮ᱾ ᱛᱚ ᱢᱮᱛᱟᱣᱟᱫᱮᱭᱟᱞᱮ ᱴᱷᱤᱠ ᱜᱮᱭᱟ, ᱟᱞᱮ ᱜᱮᱭᱟᱯᱚᱱ ᱨᱮᱞᱮ ᱚᱞ ᱟᱠᱟᱫᱟ ᱠᱤ ᱡᱟᱵ ᱱᱩᱠᱩᱢ ᱵᱤᱥᱛᱷᱟᱯᱤᱛ ᱠᱮᱫ ᱠᱚᱣᱟ, ᱱᱩᱠᱩ ᱜᱨᱟᱢ ᱥᱚᱵᱷᱟ ᱥᱚᱸᱜᱮ ᱠᱟᱵᱷᱤ ᱯᱟᱨᱢᱤᱥᱚᱱ ᱮᱢ ᱦᱟᱛᱟᱣ ᱞᱮᱫᱟ ᱠᱤ ᱤᱧ ᱱᱚᱣᱟ ᱱᱚᱣᱟ ᱠᱚ ᱪᱤᱡᱽ ᱵᱮᱱᱟᱣ ᱮᱫᱤᱧ, ᱯᱷᱮᱠᱴᱨᱤᱧ ᱵᱮᱱᱟᱣ ᱮᱫᱟ, ᱴᱷᱤᱠ ᱜᱮ ᱯᱟᱨᱢᱤᱥᱚᱱ ᱠᱚ ᱮᱢᱟᱜ ᱢᱮᱭᱟ, ᱞᱮᱠᱤᱱ ᱵᱤᱥᱛᱷᱟᱯᱤᱛ ᱠᱮᱫ ᱠᱚᱣᱟᱢ, ᱯᱩᱱᱚᱨᱵᱟᱥ ᱮᱢ ᱮᱢ ᱟᱠᱟᱫ ᱠᱚᱣᱟ ᱠᱤ ᱱᱩᱠᱩᱣᱟᱜ ᱢᱩᱞᱵᱷᱩᱛ ᱥᱩᱵᱤᱫᱷᱟᱢ ᱮᱢ ᱟᱠᱟᱫ ᱠᱚᱣᱟ? ᱛᱚ ᱢᱮᱱᱫᱟ ᱵᱟᱝ, ᱯᱷᱨᱤ ᱵᱤᱡᱽᱞᱤ ᱛᱚ ᱵᱟᱹᱧ ᱮᱢ ᱟᱠᱟᱫ ᱠᱚᱣᱟ, ᱫᱟᱜ ᱮᱢ ᱮᱢ ᱟᱠᱟᱫ ᱠᱚᱣᱟ? ᱵᱟᱝ, ᱱᱚᱣᱟ ᱦᱚᱸ ᱵᱟᱹᱧ ᱮᱢ ᱟᱠᱟᱫ ᱠᱚᱣᱟ, ᱥᱤᱪᱪᱷᱟ ᱦᱚᱸ ᱵᱟᱭ ᱮᱢ ᱟᱠᱟᱫ ᱠᱚᱣᱟ, ᱜᱤᱫᱽᱨᱟᱹ ᱞᱟᱹᱜᱤᱫ ᱦᱚᱸ ᱯᱷᱨᱤ ᱥᱤᱪᱪᱷᱟ ᱡᱚ ᱦᱳᱱᱟ ᱪᱟᱦᱤᱭᱮ, ᱚᱱᱟ ᱦᱚᱸ ᱵᱟᱭ ᱮᱢ ᱟᱠᱟᱫ ᱠᱚᱣᱟ᱾ ᱥᱟᱨᱟ ᱯᱷᱮᱥᱤᱞᱤᱴᱤ ᱡᱤᱛᱱᱟ ᱜᱮ ᱢᱮᱱᱟᱜᱼᱟ, ᱱᱩᱠᱩ ᱵᱟᱭ ᱮᱢ ᱟᱠᱟᱫ ᱠᱚᱣᱟ᱾ ᱱᱩᱠᱩ ᱥᱚᱸᱜᱮ ᱟᱵᱷᱤ ᱛᱟᱠ ᱚᱱᱱᱭᱟᱭ ᱠᱟᱹᱢᱤ ᱛᱮᱜᱮ ᱦᱮᱱᱟᱭᱟ, ᱱᱩᱠᱩᱣᱟᱜ ᱟᱣᱟᱡᱽ ᱮᱠᱫᱚᱢ ᱫᱟᱵᱟᱣ ᱠᱟᱛᱮ ᱠᱚ ᱫᱚᱦᱚᱭᱮᱫᱟ᱾ ᱡᱤᱛᱱᱟ ᱜᱮ ᱟᱡᱩ ᱵᱟᱡᱩ ᱟᱲᱳᱥ ᱯᱟᱲᱳᱥ ᱡᱤᱛᱱᱟ ᱜᱮ ᱢᱮᱱᱟᱜ ᱠᱚᱣᱟ, ᱡᱮᱢᱚᱱ ᱫᱟᱞᱟᱞ ᱵᱚᱱ ᱢᱮᱛᱟ ᱠᱚᱣᱟ ᱢᱤᱫ ᱠᱤᱥᱢ ᱨᱮᱱᱟᱜ, ᱩᱱᱠᱩ ᱟᱠᱚ ᱯᱚᱭᱥᱟ ᱠᱚ ᱢᱚᱴᱨᱟᱭᱮᱫᱟ, CCL ᱮ ᱮᱢᱟ ᱠᱚ ᱠᱟᱱᱟ ᱯᱚᱭᱥᱟ, ᱴᱟᱴᱟ ᱮᱢᱟ ᱠᱚ ᱠᱟᱱᱟ ᱯᱚᱭᱥᱟ, ᱚᱱᱟ ᱯᱚᱭᱥᱟ ᱠᱚ ᱢᱚᱴᱨᱟᱭᱮᱫᱟ ᱟᱨ ᱵᱟᱥ ᱱᱩᱠᱩᱣᱟᱜ ᱢᱩᱸᱦ ᱦᱚᱸ ᱵᱚᱱᱫ ᱞᱟᱹᱜᱤᱫ ᱠᱚ ᱠᱳᱥᱤᱥ ᱮᱫᱟ᱾ ᱞᱮᱠᱤᱱ ᱱᱚᱰᱮ ᱨᱮᱱ ᱡᱟᱱᱛᱟ ᱱᱤᱛᱚᱜ ᱫᱚ ᱵᱩᱲᱵᱟᱠ ᱵᱟᱹᱱᱩᱜ ᱠᱚᱣᱟ᱾ ᱟᱨᱮ ᱡᱤᱛᱱᱟ ᱯᱮᱦᱞᱮ ᱟᱵᱚᱨᱮᱱ ᱜᱚᱜᱚ ᱵᱟᱵᱟ ᱯᱟᱲᱦᱟᱣ ᱞᱮᱠᱷᱟ ᱵᱟᱠᱚ ᱛᱟᱦᱮᱸ ᱞᱮᱱᱟ, ᱮᱱᱦᱚᱸ ᱥᱟᱦᱟᱱ ᱥᱚᱠᱛᱤ ᱛᱟᱦᱮᱸ ᱞᱮᱱ ᱛᱟᱠᱚᱣᱟ, ᱟᱠᱚᱣᱟᱜ ᱚᱛ ᱦᱟᱥᱟ ᱵᱟᱨᱮᱛᱮ ᱩᱱᱠᱩ ᱞᱟᱹᱲᱦᱟᱹᱭ ᱞᱟᱹᱜᱤᱫ ᱪᱷᱟᱢᱛᱟ ᱫᱚ ᱢᱮᱱᱟᱜ ᱛᱟᱠᱚᱣᱟ᱾ ᱟᱨ ᱱᱤᱛᱚᱜ ᱦᱚᱸᱠᱚ ᱞᱟᱹᱲᱦᱟᱹᱭ ᱞᱟᱹᱜᱤᱫ ᱠᱤ ᱟᱞᱮᱭᱟᱜ ᱚᱛ ᱦᱟᱥᱟ ᱨᱮ, ᱟᱨ ᱟᱞᱮᱭᱟᱜ ᱚᱛ ᱦᱟᱥᱟ ᱜᱮ, ᱟᱞᱮᱭᱟᱜ ᱚᱛ ᱦᱟᱥᱟ ᱠᱚ ᱟᱢᱜᱮᱢ ᱞᱟᱜᱟ ᱧᱤᱨᱮᱫ ᱞᱮᱭᱟ᱾ ᱱᱩᱠᱩᱣᱟᱜ ᱡᱚ ᱥᱟᱨᱱᱟ ᱦᱮᱱᱟᱜᱼᱟ, ᱟᱵᱚ ᱥᱟᱨᱱᱟ ᱦᱚᱸ ᱮᱠᱫᱚᱢ ᱛᱟᱦᱟᱥ ᱱᱟᱦᱟᱥ ᱪᱟᱵᱟ ᱠᱟᱜ ᱛᱟᱠᱚᱣᱟ᱾ ᱡᱟᱵᱠᱤ ᱥᱟᱨᱱᱟ ᱫᱚ ᱟᱵᱚ ᱮᱠ ᱱᱟᱢᱵᱟᱨ ᱨᱮ ᱟᱵᱚᱣᱟᱜ ᱥᱚᱝᱥᱠᱨᱤᱛᱤ, ᱠᱟᱞᱪᱟᱨ, ᱯᱨᱟᱠᱨᱤᱛᱤᱠ ᱯᱩᱡᱟᱹ ᱥᱟᱨᱱᱟ ᱵᱟᱦᱟ ᱢᱮᱱ ᱫᱷᱚᱨᱚᱢ ᱠᱟᱱᱟ᱾ ᱦᱮᱸ, ᱢᱮᱱ ᱫᱷᱚᱨᱚᱢ ᱠᱟᱱ ᱛᱟᱵᱚᱱᱟ᱾ ᱟᱨ ᱱᱩᱠᱩᱣᱟᱜ ᱫᱷᱚᱨᱚᱢ ᱥᱚᱸᱜᱮ ᱯᱚᱨᱤᱵᱚᱨᱛᱚᱱ ᱥᱟᱱᱟᱭᱮ ᱠᱟᱱᱟ ᱠᱤ ᱚᱸᱰᱮ ᱫᱷᱟᱣᱟᱥ ᱠᱟᱛᱮ ᱯᱷᱮᱠᱴᱨᱤ ᱵᱮᱱᱟᱣ, ᱪᱮᱫ ᱱᱚᱣᱟ ᱫᱚ ᱥᱟᱹᱦᱤ ᱦᱩᱭᱩᱜ ᱠᱟᱱᱟ? ᱮᱠᱫᱚᱢ ᱥᱟᱨᱟᱥᱟᱨ ᱜᱟᱞᱟᱛ᱾ ᱡᱟᱦᱟᱸ ᱨᱮ ᱜᱚᱡ ᱵᱚ ᱦᱚᱲ ᱵᱚᱱ ᱛᱚᱯᱟᱭᱮᱫ ᱠᱚᱣᱟ, ᱜᱚᱜᱚ ᱵᱟᱵᱟ ᱦᱟᱲᱟᱢ ᱛᱚ ᱱᱚᱰᱮ ᱟᱵᱚ ᱥᱟᱢᱟᱝ ᱨᱮ ᱢᱮᱱᱟᱭᱟ ᱱᱩᱭ ᱫᱤᱫᱤ᱾ ᱦᱟᱯᱲᱟᱢ ᱠᱚ ᱚᱱᱟ ᱜᱚᱡ ᱦᱚᱲ ᱛᱚᱯᱟ ᱦᱚᱸ ᱩᱴᱠᱟᱹᱣᱮᱫ ᱛᱟᱠᱚᱣᱟ, ᱚᱱᱟ ᱦᱚᱸ ᱰᱳᱡᱽᱨᱤᱝ ᱠᱟᱛᱮ ᱯᱞᱮᱱ ᱟᱠᱟᱫ ᱛᱟᱠᱚᱣᱟ᱾ ᱱᱚᱣᱟ ᱦᱚᱸ ᱥᱟᱨᱟᱥᱟᱨ ᱜᱟᱹᱞᱛᱤ ᱠᱟᱹᱢᱤᱭᱮᱫᱟ, ᱵᱚᱦᱩᱛ ᱜᱮ ᱡᱟᱫᱟ ᱜᱟᱹᱞᱛᱤ ᱠᱟᱹᱢᱤᱭᱮᱫᱟ᱾ ᱛᱚ ᱚᱱᱟ ᱠᱟᱹᱦᱤᱛᱮ ᱱᱩᱠᱩᱣᱟᱜ ᱢᱟᱝ ᱢᱮᱱᱟᱜᱼᱟ ᱠᱤ ᱟᱞᱮᱭᱟᱜ ᱥᱢᱟᱥᱟᱱ ᱜᱷᱟᱴ ᱡᱚ ᱢᱮᱱᱟᱜ ᱛᱟᱞᱮᱭᱟ ᱦᱚᱲ ᱛᱚᱯᱟ, ᱥᱟᱢᱥᱟᱱ ᱜᱷᱟᱴ, ᱚᱱᱟ ᱟᱲᱟᱜ ᱠᱟᱛᱟᱞᱮᱢ, ᱟᱨ ᱟᱞᱮᱭᱟᱜ ᱡᱚ ᱥᱟᱨᱱᱟ ᱦᱮᱱᱟᱜ ᱛᱟᱞᱮᱭᱟ, ᱱᱚᱣᱟ ᱦᱚᱸ ᱵᱤᱫᱷᱤᱣᱟᱛ ᱟᱞᱮ ᱟᱲᱟᱜ ᱠᱟᱛᱟᱞᱮ᱾ ᱠᱟᱹᱱᱩᱱ ᱨᱮ ᱡᱚ ᱚᱞ ᱟᱠᱟᱱᱟ, ᱚᱱᱟᱜᱮ ᱵᱤᱫᱷᱤᱣᱟᱛ᱾ ᱟᱨ ᱡᱚ ᱟᱜᱟᱨ ᱡᱟᱢᱤᱱ ᱮᱢ ᱦᱟᱛᱟᱣ ᱟᱠᱟᱫ ᱛᱟᱞᱮ, ᱯᱷᱮᱠᱴᱨᱤ ᱢᱮᱱᱟᱜ ᱠᱷᱟᱱ, ᱟᱞᱮ ᱯᱷᱮᱥᱤᱞᱤᱴᱤ ᱪᱟᱹᱦᱤ ᱵᱟᱭ, ᱯᱩᱱᱚᱨᱵᱟᱥ ᱪᱟᱹᱦᱤ, ᱯᱷᱨᱤ ᱵᱤᱡᱽᱞᱤ ᱪᱟᱹᱦᱤ, ᱜᱤᱫᱽᱨᱟᱹ ᱞᱟᱹᱜᱤᱫ ᱯᱷᱨᱤ ᱥᱤᱠᱪᱷᱟ ᱪᱟᱹᱦᱤ᱾ ᱵᱟᱥ ᱠᱚ ᱦᱤᱡᱩᱜ ᱠᱟᱱᱟ ᱠᱚ, ᱱᱩᱠᱩ ᱫᱟᱵᱟᱣ ᱠᱟᱛᱮ ᱜᱮᱠᱚ ᱫᱚᱦᱚᱭᱮᱫ ᱠᱚ ᱠᱷᱟᱱ, ᱱᱩᱠᱩᱣᱟᱜ ᱟᱣᱟᱡᱽ ᱜᱮ ᱵᱩᱞᱚᱱᱫ ᱞᱟᱹᱜᱤᱫ ᱚᱠᱚᱭ ᱦᱚᱲ ᱜᱮ ᱵᱟᱝ᱾ ᱡᱟᱦᱟᱸᱭ ᱜᱮ ᱨᱚᱲ ᱮᱫᱟᱭ, ᱱᱩᱭ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱥᱳᱥᱟᱱ ᱦᱩᱭᱩᱜ ᱠᱟᱱᱟ, ᱯᱤᱲᱤᱛ ᱦᱩᱭᱩᱜ ᱠᱟᱱᱟ, ᱢᱟᱱᱮ ᱠᱤ ᱵᱚᱦᱩᱛ ᱛᱟᱨᱟ ᱛᱮ ᱱᱩᱠᱩ ᱠᱚ ᱜᱷᱮᱨᱟᱣ ᱞᱟᱹᱜᱤᱫ ᱠᱚ ᱠᱳᱥᱤᱥᱮᱫ ᱠᱚᱣᱟ᱾ ᱟᱪᱪᱷᱟ, ᱟᱵᱚ ᱵᱟᱲᱟᱭᱟᱵᱚ ᱠᱤ ᱱᱚᱣᱟ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱨᱟᱡᱽ ᱧᱩᱛᱩᱢ ᱛᱮ ᱞᱟᱹᱲᱦᱟᱹᱭ ᱠᱟᱛᱮ ᱠᱚ ᱵᱮᱱᱟᱣ ᱠᱮᱫᱟ ᱡᱷᱟᱲᱠᱷᱚᱸᱰ᱾ ᱟᱫᱚ ᱱᱚᱣᱟ ᱵᱟᱵᱚᱛ ᱟᱵᱮᱱ ᱪᱮᱫ ᱢᱮᱱᱟ ᱵᱮᱱ? ᱡᱷᱟᱲᱠᱷᱚᱸᱰ ᱢᱟ ᱟᱹᱫᱤᱵᱟᱹᱥᱤ ᱟᱹᱰᱤ ᱜᱟᱱ ᱟᱵᱚᱨᱮᱱ ᱨᱟᱡᱽᱱᱮᱛᱟ ᱡᱷᱟᱲᱠᱷᱚᱸᱰ ᱟᱱᱫᱳᱞᱚᱱ ᱨᱮ, ᱡᱟᱦᱟᱸ ᱟᱵᱚᱨᱮᱱ ᱥᱤᱵᱩ ᱥᱚᱨᱮᱱ ᱦᱚᱸ ᱵᱚᱦᱩᱛ ᱢᱟᱨᱟᱝ ᱦᱟᱛ ᱢᱮᱱᱟᱜ ᱛᱟᱭᱟ, ᱛᱚᱵᱮ ᱠᱤᱱᱛᱩ ᱱᱚᱣᱟ ᱡᱷᱟᱲᱠᱷᱚᱸᱰ ᱫᱮᱥ ᱟᱞᱟᱜᱽ ᱠᱟᱱ ᱛᱟᱵᱚᱱᱟ, ᱵᱤᱦᱟᱨ ᱠᱷᱚᱱ ᱡᱷᱟᱲᱠᱷᱚᱸᱰ ᱟᱞᱟᱜᱽ ᱠᱟᱱᱟ᱾ ᱞᱮᱠᱤᱱ ᱱᱤᱛᱚᱜ ᱟᱵᱚ ᱡᱷᱟᱲᱠᱷᱚᱸᱰ ᱨᱮᱜᱮ ᱧᱮᱞ ᱢᱮ, ᱪᱮᱛᱟᱱ ᱨᱮᱦᱚᱸ ᱠᱚ ᱫᱩᱲᱩᱵ ᱠᱟᱱᱟ᱾ ᱛᱚ ᱱᱚᱰᱮ ᱟᱵᱚ ᱥᱟᱢᱟᱝ ᱨᱮ ᱢᱮᱱᱟᱭᱟ ᱱᱩᱭ ᱫᱤᱫᱤ᱾ ᱟᱵᱚᱨᱮᱱ ᱟᱹᱫᱤᱵᱟᱹᱥᱤ ᱢᱚᱱᱛᱨᱤ, ᱞᱟᱛᱟᱨ ᱨᱮᱦᱚᱸ ᱢᱮᱱᱟᱜ ᱠᱚᱣᱟ ᱵᱤᱫᱷᱟᱭᱚᱠ ᱨᱮᱦᱚᱸ ᱟᱹᱫᱤᱵᱟᱹᱥᱤ ᱢᱚᱱᱛᱨᱤ, ᱞᱮᱠᱤᱱ ᱮᱱᱦᱚᱸ ᱟᱹᱫᱤᱵᱟᱹᱥᱤ ᱞᱟᱹᱜᱤᱫ ᱜᱮ ᱥᱳᱪ ᱵᱟᱹᱱᱩᱜ ᱛᱟᱠᱚᱣᱟ᱾ ᱢᱤᱫ ᱠᱟᱹᱴᱤᱡ ᱦᱚᱸ ᱟᱹᱫᱤᱵᱟᱹᱥᱤ ᱞᱟᱹᱜᱤᱫ ᱥᱳᱪ ᱵᱟᱹᱱᱩᱜ ᱛᱟᱠᱚᱣᱟ᱾ ᱟᱹᱫᱤᱵᱟᱹᱥᱤ ᱠᱚ ᱵᱮᱫᱟᱠᱷᱚᱞᱮᱫ ᱠᱚᱣᱟ, ᱵᱟᱥ ᱠᱚᱭᱚᱜ ᱠᱟᱛᱮ ᱜᱮᱠᱚ ᱛᱟᱦᱮᱱ ᱠᱟᱱᱟ᱾ ᱟᱹᱫᱤᱵᱟᱹᱥᱤ ᱨᱮ ᱮᱠᱡᱩᱴᱛᱟ ᱵᱟᱹᱱᱩᱜᱼᱟ᱾ ᱟᱹᱫᱤᱵᱟᱹᱥᱤ ᱜᱮ ᱟᱹᱫᱤᱵᱟᱹᱥᱤ ᱨᱮᱱ ᱫᱩᱥᱢᱟᱱᱮ ᱵᱮᱱᱟᱣ ᱠᱟᱱᱟ᱾ ᱟᱨᱮ, ᱟᱹᱫᱤᱵᱟᱹᱥᱤ ᱨᱮ ᱮᱠᱡᱩᱴᱛᱟ ᱛᱟᱦᱮᱱᱟ ᱛᱚ ᱛᱤᱦᱤᱧ ᱱᱚᱝᱠᱟᱱ ᱫᱤᱱ ᱟᱵᱚ ᱵᱟᱵᱚᱱ ᱵᱮᱸᱜᱮᱫ ᱧᱮᱞ ᱠᱮᱭᱟ᱾ ᱟᱵᱚᱨᱮ ᱮᱠᱡᱩᱴᱛᱟ ᱛᱟᱦᱮᱸ ᱠᱚᱜ ᱠᱮᱭᱟ, ᱟᱵᱚᱣᱟᱜ ᱦᱚᱠ ᱚᱫᱷᱤᱠᱟᱨ ᱢᱟᱡᱟᱞ ᱠᱟᱱᱟ ᱠᱤ ᱡᱟᱦᱟᱸᱭ ᱮᱴᱟᱜ ᱦᱚᱲ ᱪᱷᱤᱱᱟᱹᱣ ᱛᱟᱵᱚᱱᱟᱭ? ᱠᱟᱵᱷᱤ ᱵᱟᱭ ᱪᱷᱤᱱᱟᱹᱣ ᱫᱟᱲᱮᱭᱟᱛᱟᱵᱚᱱᱟ᱾ ᱟᱵᱚᱣᱟᱜ ᱦᱚᱠ ᱚᱫᱷᱤᱠᱟᱨ, ᱥᱤᱨᱯ ᱟᱵᱚᱣᱟᱜ ᱦᱚᱠ ᱚᱫᱷᱤᱠᱟᱨ᱾ ᱟᱹᱫᱤᱵᱟᱹᱥᱤ ᱮᱠ ᱡᱩᱢᱤᱫ, ᱵᱟᱥ ᱮᱠ ᱡᱩᱢᱤᱫ᱾ ᱚᱠᱟ ᱵᱟᱹᱲᱤᱡ ᱠᱟᱹᱢᱤ, ᱟᱨ ᱱᱚᱣᱟ ᱨᱮᱭᱟᱜ ᱫᱚ ᱵᱮᱥ ᱵᱟᱝ ᱦᱩᱭᱩᱜᱼᱟ᱾ ᱱᱚᱣᱟ ᱨᱮ ᱩᱱᱤ ᱡᱚᱵᱟᱵ ᱮᱢ ᱦᱩᱭᱩᱜ ᱛᱟᱭᱟ ᱡᱤᱭᱮᱱ, ᱠᱤ ᱪᱮᱫ ᱞᱟᱹᱜᱤᱫ ᱟᱵᱚ ᱥᱚᱸᱜᱮ ᱱᱟᱤᱱᱥᱟᱯᱷᱤ ᱠᱟᱹᱢᱤᱭᱮᱫᱟᱭ, ᱟᱵᱚᱣᱟᱜ ᱫᱷᱚᱨᱚᱢ ᱨᱮ ᱪᱤᱠᱟᱹ ᱯᱚᱨᱤᱵᱚᱨᱛᱚᱱ ᱥᱟᱱᱟᱭᱮ ᱠᱟᱱᱟ, ᱟᱵᱚᱨᱮᱱ ᱡᱚ ᱵᱚᱸᱜᱟ ᱵᱩᱨᱩ ᱦᱮᱱᱟᱜ ᱠᱚᱣᱟ, ᱪᱤᱠᱟᱹ ᱩᱠᱷᱟᱹᱲ ᱠᱟᱛᱮ ᱜᱤᱰᱤ ᱠᱟᱠᱚ ᱠᱟᱱᱟᱭ, ᱪᱤᱠᱟᱹ ᱚᱨ ᱛᱩᱫ ᱠᱟᱛᱮ ᱜᱤᱰᱤ ᱠᱟᱠᱚ ᱠᱟᱱᱟᱭ, ᱩᱱᱤᱭᱟᱜ ᱪᱮᱫ ᱢᱟᱡᱽᱨᱟ ᱢᱮᱱᱟᱜ ᱛᱟᱭᱟ? ᱱᱚᱣᱟ ᱰᱷᱟᱠᱚᱥᱞᱟᱜᱤᱨᱤ ᱩᱱᱤᱭᱟᱜ ᱵᱟᱝ ᱪᱟᱞᱟᱜ ᱛᱟᱭ ᱞᱟᱹᱜᱤᱫ᱾ ᱟᱵᱚ ᱟᱹᱫᱤᱵᱟᱹᱥᱤ ᱟᱵᱚᱣᱟᱜ ᱫᱷᱚᱨᱚᱢ ᱨᱮ ᱟᱜᱟᱨ ᱡᱟᱦᱟᱸᱭ ᱩᱝᱞᱤ ᱩᱴᱷᱟᱣ ᱮᱫᱟᱭ ᱭᱟ ᱟᱵᱚᱣᱟᱜ ᱥᱟᱨᱱᱟ ᱨᱮ ᱛᱷᱩᱭ ᱫᱟᱭ, ᱠᱷᱟᱱ ᱩᱱᱤ ᱫᱚ ᱠᱟᱵᱷᱤ ᱵᱟᱵᱚᱱ ᱤᱠᱟᱹᱭ ᱞᱟᱹᱜᱤᱫ᱾ ᱟᱵᱚ ᱵᱚᱱ ᱮᱠᱡᱩᱴᱛᱟᱜᱼᱟ ᱟᱨ ᱩᱱᱤ ᱥᱟᱵᱟᱠ ᱵᱚᱱ ᱥᱤᱠᱷᱟᱣᱮᱭᱟ ᱱᱚᱣᱟ ᱜᱟᱹᱞᱛᱤ ᱨᱮᱱᱟᱜ ᱩᱱᱤ᱾ ᱛᱚ ᱜᱟᱛᱮ ᱠᱚ, ᱟᱵᱚ ᱡᱩᱫᱤ ᱦᱤᱱᱫᱩ ᱠᱚᱣᱟᱜ ᱟᱜᱟᱨ ᱢᱤᱫᱴᱮᱱ ᱢᱚᱱᱫᱤᱨ ᱡᱩᱫᱤ ᱵᱚ ᱪᱷᱮᱲᱠᱷᱟᱱᱤ ᱛᱟᱠᱚᱣᱟ, ᱢᱮᱱᱠᱷᱟᱱ ᱩᱱᱠᱩ ᱟᱵᱚ ᱯᱨᱚᱛᱤ ᱟᱹᱰᱤ ᱜᱟᱱ ᱟᱨᱳᱯ ᱠᱚ ᱞᱟᱜᱟᱣᱟ ᱥᱮ ᱟᱵᱚ ᱯᱨᱚᱛᱤ ᱩᱱᱠᱩ ᱞᱟᱹᱲᱦᱟᱹᱭ ᱞᱟᱹᱜᱤᱫ ᱟᱹᱰᱤ ᱠᱚ ᱥᱚᱠᱛᱚᱭᱟ᱾ ᱞᱮᱠᱤᱱ ᱱᱤᱛᱚᱜ ᱟᱵᱚᱣᱟᱜ ᱫᱷᱟᱨᱢᱤᱠ ᱥᱛᱷᱚᱞ, ᱭᱟᱱᱤ ᱢᱮᱱ ᱥᱛᱷᱚᱞ ᱨᱮ ᱡᱚᱜ ᱠᱟᱱ ᱛᱟᱵᱚᱣᱟ, ᱮᱱᱨᱮᱦᱚᱸ ᱟᱵᱚ ᱟᱹᱫᱤᱵᱟᱹᱥᱤ ᱠᱚ ᱡᱩᱢᱤᱫ ᱵᱟᱹᱱᱩᱜ ᱠᱚᱣᱟ᱾ ᱛᱚ ᱜᱟᱛᱮ ᱠᱚ, ᱤᱧ ᱟᱯᱮ ᱴᱷᱮᱱ ᱠᱷᱚᱱ ᱤᱧ ᱱᱮᱦᱚᱨᱚᱜᱼᱟ ᱡᱮ ᱟᱵᱚ ᱟᱹᱰᱤ ᱥᱚᱠᱛᱚ ᱱᱤᱛᱚᱜ ᱡᱩᱢᱤᱫᱚᱜ ᱞᱟᱹᱠᱛᱤ ᱢᱮᱱᱟᱜᱼᱟ, ᱪᱮᱫᱟᱜ ᱥᱮ ᱵᱤᱱᱟᱹ ᱡᱩᱢᱤᱫ ᱛᱮ ᱱᱤᱛᱚᱜ ᱪᱮᱫ ᱦᱚᱸ ᱵᱟᱝ ᱦᱩᱭᱩᱜᱼᱟ᱾ ᱢᱟ ᱮᱱᱠᱷᱟᱱ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚ ᱫᱚᱦᱲᱟ ᱛᱮ ᱡᱚᱦᱟᱨ ᱜᱮ᱾